ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱯᱷᱟᱭᱱᱟᱞᱤ ᱛᱟᱵᱚᱱ ᱛᱮᱦᱮᱧ ᱠᱷᱚᱱᱟᱜ ᱡᱮᱨᱮᱲ ᱮᱛᱚᱦᱚᱵ ᱦᱩᱭᱮᱱᱟ᱾ ᱱᱚᱜᱼᱚᱭ ᱛᱟᱨᱟᱝ ᱡᱷᱟᱠ ᱡᱷᱟᱠ ᱜᱚᱫ ᱟᱠᱟᱱᱟ, ᱟᱹᱣᱨᱤ ᱡᱷᱟᱠ ᱡᱷᱟᱠᱚᱜᱼᱟ, ᱠᱷᱟᱹᱞᱤ ᱞᱟᱛᱟᱨ ᱜᱮ, ᱚᱱᱟ ᱯᱟᱹᱰᱞᱟᱹ ᱠᱷᱚᱱᱟᱜ ᱞᱟᱛᱟᱨ ᱜᱮ ᱡᱮᱨᱮᱲ ᱦᱩᱭᱩᱜ ᱠᱟᱱᱟ, ᱟᱨ ᱦᱟᱱᱛᱮ ᱫᱚ ᱱᱟᱦᱟᱜ ᱢᱟᱨᱮᱱᱟᱜ ᱜᱮ᱾ ᱛᱚ ᱱᱚᱛᱮ ᱨᱟᱪᱟ ᱯᱟᱥᱴᱟ ᱯᱨᱚᱛᱷᱚᱢ ᱱᱟᱦᱟᱜ ᱮᱛᱚᱦᱚᱵ ᱦᱩᱭ ᱟᱠᱟᱱᱟ, ᱱᱚᱛᱮ ᱠᱷᱚᱱᱟᱜ ᱟᱹᱪᱩᱨ ᱦᱩᱭᱩᱜᱼᱟ ᱱᱟᱦᱟᱜ ᱢᱩᱛᱩᱞ ᱥᱮᱱ ᱛᱮ, ᱦᱟᱱᱛᱮ ᱠᱩᱰᱟᱹᱢ ᱥᱮᱱ ᱛᱮ, ᱦᱟᱱᱛᱮ ᱠᱩᱞᱦᱤ ᱥᱮᱱ ᱱᱟᱦᱟᱜ ᱚᱰᱚᱠ ᱦᱩᱭᱩᱜᱼᱟ᱾ ᱟᱨ ᱱᱚᱣᱟ ᱫᱚ ᱱᱟᱦᱟᱜ ᱛᱟᱵᱚᱱ ᱨᱚᱡᱚ ᱯᱚᱨᱚᱵᱽ ᱡᱮᱠᱷᱟ ᱥᱟᱯᱷᱟ ᱦᱩᱭᱩᱜ ᱠᱟᱱᱟ᱾ ᱛᱚ ᱱᱮᱛᱟᱨ ᱢᱟᱲᱟᱝ ᱫᱷᱟᱨᱟ ᱠᱷᱚᱱᱟᱜ ᱜᱮ ᱱᱟᱦᱟᱜ ᱮᱛᱚᱦᱚᱵ ᱦᱩᱭ ᱟᱠᱟᱱᱟ, ᱵᱟᱠᱷᱟᱱ ᱦᱚᱨᱚᱵᱚᱨᱚᱜᱼᱟ ᱱᱟᱦᱟᱜ᱾ ᱛᱚ ᱚᱱᱟ ᱠᱷᱟᱹᱛᱤᱨ ᱱᱚᱜᱼᱚᱭ ᱮᱛᱚᱦᱚᱵ ᱦᱩᱭᱮᱱᱟ᱾ ᱟᱨ ᱛᱟᱵᱚᱱ ᱛᱮᱦᱮᱧ ᱫᱚ ᱱᱟᱦᱟᱜ ᱱᱮ ᱱᱤᱱᱟᱹᱜ ᱜᱮ ᱡᱮᱨᱮᱲ ᱦᱩᱭ ᱟᱠᱟᱱᱟ᱾ ᱟᱨ ᱱᱚᱣᱟ ᱜᱮ ᱱᱟᱦᱟᱜ ᱛᱮᱦᱮᱧ ᱢᱟ ᱜᱩᱨᱤᱡ ᱵᱟᱝ ᱜᱟᱱᱚᱜᱼᱟ, ᱜᱟᱯᱟ ᱩᱛᱟᱹᱨ ᱨᱚᱦᱚᱲ ᱞᱮᱱ ᱜᱮ᱾ ᱚᱱᱠᱟ ᱦᱤᱱᱟᱹᱝ ᱟᱬᱜᱟᱛ ᱫᱷᱟᱨᱟ ᱨᱮ ᱮᱦᱚᱵ ᱞᱮᱠᱷᱟᱱ ᱨᱚᱦᱚᱲ ᱠᱚᱜ ᱜᱮᱭᱟ ᱦᱤᱱᱟᱹᱝᱚᱜ, ᱛᱚ ᱵᱮᱲᱟ ᱫᱷᱟᱨᱟ ᱜᱮ ᱮᱦᱚᱵ ᱞᱮᱱ ᱛᱟᱦᱮᱱᱚᱜ᱾ ᱟᱫᱚ ᱚᱱᱟ ᱠᱷᱟᱹᱛᱤᱨ ᱱᱚᱜᱼᱚᱭ ᱵᱟᱭ ᱨᱚᱦᱚᱲ ᱴᱷᱤᱠ ᱟᱠᱟᱱᱟ, ᱱᱟᱥᱮ ᱱᱟᱥᱮ ᱫᱷᱟᱨᱟ ᱚᱱᱛᱮ ᱚᱫᱟ ᱧᱚᱜ ᱜᱮᱭᱟ ᱚᱱᱛᱮ᱾ ᱛᱚ ᱱᱚᱜᱼᱚᱭ ᱱᱚᱝᱠᱟ ᱛᱟᱵᱚᱱ ᱨᱚᱡᱚ ᱵᱟᱠᱷᱨᱟ ᱱᱟᱦᱟᱜ ᱥᱟᱯᱷᱟ ᱥᱟᱹᱯᱷᱤ ᱠᱚ ᱮᱛᱚᱦᱚᱵ ᱦᱩᱭᱮᱱᱟ᱾ ᱟᱨ ᱪᱮᱫ ᱤᱧ ᱞᱟᱹᱭ ᱟᱵᱚᱱᱟ, ᱛᱚ ᱱᱚᱣᱟ ᱠᱚᱜᱮ ᱱᱟᱦᱟᱜ ᱠᱟᱹᱢᱤ ᱦᱩᱭᱩᱜ ᱠᱟᱱᱟ ᱛᱟᱵᱚᱱ᱾ ᱟᱨ ᱚᱲᱟᱜ ᱠᱚᱨᱮ ᱜᱮ ᱱᱚᱜᱼᱚ ᱱᱚᱝᱠᱟ ᱠᱟᱹᱢᱤ ᱵᱟᱲᱟ ᱦᱩᱭᱩᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱛᱤᱱᱟᱹᱜ ᱫᱤᱱ ᱛᱮ ᱱᱟᱦᱟᱜ ᱯᱩᱨᱟᱹᱣ ᱦᱩᱭᱩᱜ ᱠᱟᱱᱟ, ᱯᱩᱨᱟᱹᱣ ᱠᱟᱛᱮ ᱱᱟᱦᱟᱜ ᱤᱧ ᱧᱮᱞ ᱦᱚᱪᱚ ᱵᱚᱱᱟ ᱟᱨ ᱪᱮᱫ ᱞᱮᱠᱟ ᱵᱚᱱ ᱯᱚᱛᱟᱣᱮᱫᱼᱟ ᱱᱟᱦᱟᱜ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱤᱱᱟᱹ ᱫᱚ ᱧᱮᱞ ᱫᱟᱲᱮᱭᱟᱜᱼᱟ ᱯᱮ ᱛᱟᱵᱚᱱ ᱪᱮᱫ ᱞᱮᱠᱟ ᱱᱟᱦᱟᱜ ᱯᱚᱛᱟᱣ ᱦᱩᱭᱩᱜ ᱠᱟᱱᱟ ᱱᱤᱭᱟᱹ 2025 ᱨᱮ ᱱᱟᱦᱟᱜ ᱨᱚᱡᱚ ᱵᱟᱠᱷᱨᱟ᱾ ᱛᱚ ᱴᱷᱤᱠ ᱜᱮᱭᱟ ᱛᱟᱵᱚᱱ, ᱟᱨ ᱚᱱᱟ ᱠᱚ ᱱᱤᱛᱚᱝ ᱞᱟᱛᱟᱨ ᱞᱟᱛᱟᱨ ᱛᱮ ᱚᱱᱠᱟᱛᱮ ᱵᱟᱹᱧ ᱡᱚᱜ ᱟᱠᱟᱜᱼᱟ, ᱚᱱᱟ ᱦᱩᱥᱤᱨ ᱟᱬᱜᱚ ᱞᱮᱫ ᱛᱟᱦᱮᱱᱤᱧ, ᱛᱚ ᱚᱱᱟ ᱵᱟᱹᱧ ᱡᱚᱜ ᱟᱠᱟᱜᱼᱟ, ᱚᱱᱟ ᱠᱚ ᱡᱚᱜ ᱥᱟᱯᱷᱟ ᱦᱩᱭᱩᱜᱼᱟ ᱱᱟᱦᱟᱜ᱾ ᱟᱨ ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ, ᱟᱨ ᱦᱚᱞᱟ ᱢᱟ ᱱᱟᱦᱟᱜ ᱡᱮᱨᱮᱲ ᱠᱮᱜᱼᱟ ᱵᱚᱱ, ᱛᱚ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱯᱚᱛᱟᱣ ᱮᱛᱚᱦᱚᱵ ᱦᱩᱭ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱱᱚᱜᱼᱚᱭ ᱟᱫᱷᱟ ᱥᱩᱫᱷᱟᱹ ᱯᱚᱛᱟᱣ ᱦᱩᱭ ᱟᱠᱟᱱᱟ᱾ ᱟᱨ ᱠᱟᱛᱷᱟ ᱱᱚᱝᱠᱟᱜ ᱠᱟᱱᱟ, ᱯᱩᱨᱟᱹ ᱫᱟᱜ ᱡᱟᱹᱯᱩᱫᱮᱜᱼᱟᱭ᱾ ᱱᱤᱛᱚᱝ ᱫᱚ ᱱᱟᱦᱟᱜ ᱚᱱᱠᱟ ᱢᱟᱲᱟᱝ ᱞᱮᱠᱟ ᱫᱚ ᱵᱟᱭ ᱡᱟᱹᱯᱩᱫᱮᱜᱼᱟ, ᱮᱱᱛᱮ ᱨᱮᱦᱚᱸ ᱵᱚᱛᱚᱨ ᱦᱚᱪᱚ ᱠᱟᱱᱟᱭ᱾ ᱢᱟᱲᱟᱝ ᱩᱱᱟᱹᱜ ᱡᱟᱹᱯᱩᱫ ᱠᱮᱜᱼᱟᱭ ᱥᱮ, ᱮᱱᱠᱷᱟᱱ ᱱᱚᱝᱠᱟᱜ ᱠᱟᱱᱟ ᱢᱚᱱᱮ ᱠᱚ, ᱯᱚᱛᱟᱣ ᱴᱷᱤᱠ ᱠᱟᱜ ᱟᱢ ᱟᱨᱦᱚᱸ, ᱵᱟᱝ, ᱡᱮᱨᱮᱲ ᱴᱷᱤᱠ ᱠᱟᱜ ᱟᱢ ᱟᱨ ᱫᱟᱜ ᱠᱚ ᱧᱟᱢ ᱟᱠᱟᱫ ᱠᱷᱟᱱ ᱵᱮᱠᱟᱨᱟᱭ, ᱫᱟᱲᱮ ᱠᱷᱚᱨᱪᱚ ᱜᱮ᱾ ᱚᱱᱟ ᱤᱫᱤ ᱛᱮ ᱱᱟᱦᱟᱜ ᱟᱫᱷᱟ ᱡᱮᱨᱮᱲ ᱦᱩᱭᱩᱜ ᱠᱟᱱᱟ, ᱤᱱᱟᱹ ᱯᱚᱨᱮ ᱨᱚᱦᱚᱲ ᱧᱚᱜ ᱮᱱ ᱠᱷᱟᱱ ᱜᱩᱨᱤᱡ, ᱛᱟᱨᱯᱚᱨᱮ ᱯᱚᱛᱟᱣ᱾ ᱛᱚ ᱱᱚᱜᱼᱚ ᱱᱚᱝᱠᱟ ᱛᱟᱵᱚᱱ ᱮᱛᱚᱦᱚᱵ ᱟᱠᱟᱱᱟ ᱯᱚᱛᱟᱣ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚ ᱱᱚᱝᱠᱟ᱾ ᱛᱚ ᱱᱚᱣᱟ ᱵᱷᱤᱰᱤᱭᱳ ᱫᱚ ᱱᱟᱦᱟᱜ ᱮᱦᱚᱵ ᱠᱷᱚᱱᱟᱜ ᱢᱩᱪᱟᱹᱫ, ᱮᱦᱚᱵ ᱠᱷᱚᱱᱟᱜ ᱢᱩᱪᱟᱹᱫ ᱤᱧ ᱞᱟᱹᱭ ᱟᱵᱚᱱ ᱠᱟᱱᱟ, ᱦᱳᱭ, ᱡᱮᱨᱮᱲ ᱮᱛᱚᱦᱚᱵ ᱠᱷᱚᱱᱟᱜ ᱯᱚᱛᱟᱣ ᱢᱩᱪᱟᱹᱫ ᱫᱷᱟᱹᱵᱤᱡ ᱱᱟᱦᱟᱜ ᱱᱚᱣᱟ ᱵᱷᱤᱰᱤᱭᱳ ᱨᱮᱜᱮ ᱛᱟᱵᱚᱱ ᱯᱮ ᱧᱟᱢ ᱫᱟᱲᱮᱭᱟᱜᱼᱟ᱾ ᱛᱚ ᱢᱤᱫ ᱫᱤᱱ ᱨᱮᱫᱚ ᱵᱟᱝ ᱯᱩᱨᱟᱹᱜ ᱠᱟᱱᱟ, ᱢᱟᱱᱮ ᱢᱤᱫ ᱫᱤᱱ ᱢᱤᱫ ᱫᱤᱱ ᱵᱮᱱᱟᱜ ᱠᱟᱱᱟ ᱵᱷᱤᱰᱤᱭᱳ, ᱛᱮᱦᱮᱧ ᱠᱟᱹᱴᱤᱡ, ᱜᱟᱯᱟ ᱠᱟᱹᱴᱤᱡ, ᱚᱱᱠᱟ᱾ ᱛᱚ ᱛᱤᱥ ᱮᱱᱟᱝ ᱱᱟᱦᱟᱜ ᱪᱟᱵᱟᱜᱼᱟ ᱛᱟᱵᱚᱱ ᱯᱚᱛᱟᱣ, ᱛᱚ ᱤᱱᱟᱹ ᱦᱤᱞᱳᱜ ᱱᱟᱦᱟᱜ ᱱᱚᱣᱟ ᱵᱷᱤᱰᱤᱭᱳ ᱫᱚᱵᱚᱱ ᱟᱯᱞᱳᱰᱟ᱾ ᱟᱨ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ᱾ ᱟᱨ ᱞᱟᱛᱟᱨ ᱱᱟᱦᱟᱜ ᱪᱮᱫ ᱠᱟᱞᱟᱨ ᱵᱚᱱ ᱮᱢᱮᱜᱼᱟ ᱱᱟᱦᱟᱜ, ᱚᱱᱟ ᱫᱚ ᱦᱩᱭ ᱞᱮᱜᱮ ᱵᱚᱱ ᱱᱚᱛᱮ ᱪᱮᱛᱟᱱ ᱥᱮᱱ᱾ ᱟᱨ ᱱᱚᱜᱼᱚ ᱱᱚᱣᱟ ᱴᱩᱠᱩᱡ ᱨᱮᱫᱚ ᱛᱟᱵᱚᱱ ᱫᱮᱥᱤᱭᱟᱜ ᱨᱚᱝ ᱵᱮᱱᱟᱣ ᱦᱩᱭᱩᱜ ᱠᱟᱱᱟ᱾ ᱱᱚᱰᱮ ᱵᱟᱲᱜᱮ ᱥᱮᱱ ᱨᱮ᱾ ᱛᱚ ᱱᱚᱜᱼᱚᱭ ᱟᱨ ᱠᱚᱢ ᱫᱷᱟᱨᱟ ᱵᱟᱭ ᱟᱛᱟᱨ ᱪᱟᱵᱟ ᱟᱠᱟᱱᱟ᱾ ᱚᱱᱮ ᱱᱚᱰᱮ ᱫᱚ ᱱᱟᱦᱟᱜ ᱦᱮᱸᱫᱮᱭᱟᱜ ᱵᱮᱱᱟᱣ ᱦᱩᱭᱩᱜ ᱠᱟᱱᱟ, ᱱᱚᱜᱼᱚ ᱱᱚᱝᱠᱟ ᱫᱮᱥᱤ ᱵᱟᱞᱟ᱾ ᱵᱟᱯᱨᱮ, ᱪᱮᱫ ᱩᱫᱽᱜᱟᱹᱨ, ᱯᱩᱨᱟᱹ ᱩᱫᱽᱜᱟᱹᱨ ᱠᱟᱱᱟ᱾ ᱟᱨ ᱱᱚᱜᱼᱚᱭ ᱯᱩᱨᱟᱹ ᱱᱤᱛᱚᱝ ᱥᱟᱹᱨᱫᱤ ᱥᱤᱛᱩᱝ ᱠᱟᱱᱟ᱾ ᱟᱨ ᱱᱚᱛᱮ ᱦᱚᱸ ᱚᱲᱟᱜ ᱤᱧ ᱯᱚᱛᱟᱣᱮᱫᱼᱟ, ᱛᱚ ᱚᱱᱟᱛᱮ ᱚᱱᱠᱟ ᱩᱫᱽᱜᱟᱹᱨ ᱫᱚ ᱵᱩᱡᱷᱟᱹᱜ ᱠᱟᱱᱟ᱾ ᱵᱟᱯᱨᱮ, ᱯᱩᱨᱟᱹ ᱩᱫᱽᱜᱟᱹᱨ ᱠᱟᱱᱟ᱾ ᱩᱢ ᱪᱟᱵᱟ, ᱩᱢ ᱟᱬᱜᱚ, ᱩᱢ ᱪᱟᱵᱟ ᱫᱚ ᱵᱟᱝ, ᱩᱢ ᱟᱬᱜᱚ ᱟᱠᱟᱱᱟᱹᱧ᱾ ᱟᱨ ᱯᱩᱨᱟᱹ ᱮᱞᱟᱝ ᱵᱩᱡᱷᱟᱹᱜ ᱠᱟᱱᱟ ᱱᱚᱜᱼᱚᱭ᱾ ᱛᱚ ᱱᱚᱜᱼᱚ ᱱᱚᱝᱠᱟ ᱛᱟᱵᱚᱱ᱾ ᱟᱨ ᱛᱮᱦᱮᱧ ᱫᱚ ᱚᱲᱟᱜ ᱥᱮᱱ ᱦᱟᱸᱜ ᱞᱩᱸᱰᱟᱹ ᱦᱩᱭᱩᱜ ᱠᱟᱱᱟ᱾ ᱚᱸᱰᱮ ᱵᱷᱤᱛᱨᱤ ᱚᱲᱟᱜ ᱫᱚ ᱦᱚᱞᱟᱧ ᱞᱩᱸᱰᱟᱹ ᱚᱰᱚᱠ ᱠᱮᱜᱼᱟ, ᱯᱚᱛᱟᱣ ᱚᱰᱚᱠ ᱠᱮᱜᱼᱟᱹᱧ᱾ ᱟᱨ ᱛᱮᱦᱮᱧ ᱫᱚ ᱱᱚᱛᱮ ᱥᱟᱢᱟᱱ ᱠᱚ ᱟᱹᱰᱤᱜᱟᱱ, ᱛᱚ ᱱᱚᱜᱼᱚ ᱱᱚᱛᱮ ᱱᱟᱦᱟᱜ ᱯᱚᱛᱟᱣ ᱦᱩᱭᱩᱜ ᱠᱟᱱᱟ ᱵᱷᱤᱛᱤᱨ ᱥᱮᱱ᱾ ᱟᱨ ᱵᱟᱭ ᱴᱟᱨᱦᱟᱣ ᱠᱟᱱᱟ, ᱩᱱᱟᱹᱜ ᱩᱫᱽᱜᱟᱹᱨ ᱠᱟᱱᱟ, ᱵᱟᱯᱨᱮ᱾ ᱨᱟᱪᱟ ᱯᱟᱦᱴᱟ ᱫᱚ ᱱᱟᱦᱟᱜ ᱛᱟᱵᱚᱱ ᱱᱚᱜᱼᱚᱭ ᱯᱚᱛᱟᱣ ᱠᱚᱢᱯᱞᱤᱴ ᱦᱩᱭᱮᱱᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱤᱛᱚᱝ ᱜᱮ ᱱᱟᱥᱮ ᱢᱟᱲᱟᱝ ᱫᱷᱟᱨᱟ ᱯᱚᱛᱟᱣ ᱦᱩᱭ ᱠᱮᱜᱼᱟᱹᱧ ᱟᱨ ᱫᱟᱜ ᱮ ᱧᱩᱨ ᱠᱮᱜᱼᱟᱭ᱾ ᱱᱚᱜᱼᱚᱭ ᱱᱚᱝᱠᱟ ᱥᱤᱰᱜᱤᱨ ᱠᱟᱫᱟᱭ᱾ ᱱᱚᱜᱼᱚᱭ ᱱᱚᱝᱠᱟ ᱯᱟᱹᱥᱤᱨᱟᱜᱼᱟ ᱞᱚᱥᱚᱫ᱾ ᱛᱚ ᱚᱱᱟ ᱠᱷᱟᱹᱛᱤᱨ ᱱᱟᱦᱟᱜ ᱱᱚᱛᱮ ᱫᱚ ᱱᱤᱭᱟᱹ ᱫᱷᱟᱣ ᱫᱚ ᱯᱩᱨᱟᱹ ᱥᱟᱫᱟ ᱜᱮ ᱯᱚᱛᱟᱣ ᱦᱩᱭᱮᱱᱟ᱾ ᱚᱱᱟ ᱫᱟᱜ ᱯᱟᱹᱥᱤᱨᱟᱜ ᱠᱟᱱᱟ ᱟᱨ ᱫᱟᱜ ᱦᱚᱸ ᱧᱩᱨᱮᱫ ᱜᱮᱭᱟᱭ᱾ ᱛᱚ ᱚᱱᱟ ᱠᱷᱟᱹᱛᱤᱨ ᱱᱟᱦᱟᱜ ᱱᱚᱣᱟ ᱫᱚ ᱤᱱᱟᱹ ᱫᱚ ᱡᱷᱟᱴᱟᱥ ᱜᱚᱫᱟᱜ ᱨᱮᱦᱚᱸ ᱯᱚᱛᱟᱣ ᱟᱹᱨᱩ ᱟᱞᱜᱟ ᱫᱷᱟᱨᱟ᱾ ᱛᱚ ᱚᱱᱟ ᱠᱷᱟᱹᱛᱤᱨ ᱱᱟᱦᱟᱜ ᱱᱚᱜᱼᱚ ᱱᱚᱝᱠᱟ ᱥᱟᱫᱟ ᱥᱤᱢᱯᱩᱞ ᱫᱷᱟᱨᱟ ᱜᱮ ᱦᱩᱭ ᱟᱠᱟᱱᱟ᱾ ᱚᱠᱚᱭ ᱞᱟᱹᱜᱤᱫ? ᱦᱮᱸ, ᱦᱳᱭ, ᱩᱱᱤ ᱠᱚ ᱤᱫᱤ ᱞᱮᱫᱮ᱾ ᱠᱩᱲᱤ ᱥᱮᱫ᱾ ᱩᱱᱤ ᱡᱤᱞ ᱠᱚ ᱡᱚᱢ ᱧᱩ ᱟᱹᱜᱩ ᱠᱮᱫ᱾ ᱤᱱᱟᱹᱜ ᱠᱟᱜ ᱢᱮ ᱛᱟᱵᱚᱱ᱾ ᱦᱮᱸ, ᱛᱚᱵᱮ ᱠᱩᱲᱤ ᱚᱠᱟ ᱠᱚᱨᱮ ᱪᱮᱫ ᱠᱚ ᱛᱟᱭᱟ ᱮᱱᱛᱮ? ᱵᱟᱢ ᱤᱫᱤ ᱠᱟᱜ? ᱟᱨ ᱛᱮᱦᱮᱧ ᱫᱚ ᱱᱟᱦᱟᱜ ᱱᱚᱜᱼᱚᱭ ᱠᱩᱞᱦᱤ ᱥᱮᱱ ᱯᱚᱛᱟᱣ ᱦᱩᱭᱩᱜ ᱠᱟᱱᱟ, ᱡᱳᱨᱥᱳᱨ ᱪᱷᱩᱴᱟᱹᱣ ᱦᱩᱭ ᱟᱠᱟᱱᱟ᱾ ᱟᱨ ᱯᱟᱨᱟᱵᱽ ᱦᱚᱸ ᱥᱮᱴᱮᱨ ᱮᱱᱟ ᱜᱟᱯᱟ ᱢᱮᱭᱟᱝ ᱠᱷᱟᱱ ᱜᱮ, ᱟᱨ ᱠᱤᱱ ᱫᱟᱹᱭ ᱛᱤᱠᱤᱱ ᱠᱤᱱ ᱜᱚᱲᱚ ᱧᱚᱜ ᱟᱹᱧ ᱠᱟᱱᱟ᱾ ᱱᱚᱛᱮ ᱨᱮ ᱯᱟᱹᱰᱞᱟᱹ ᱛᱮᱫ ᱯᱚᱛᱟᱣ ᱦᱩᱭᱩᱜ ᱠᱟᱱᱟ, ᱟᱨ ᱞᱟᱛᱟᱨ ᱫᱚ ᱱᱟᱦᱟᱜ ᱢᱮᱱᱟᱜ ᱟᱠᱟᱫ ᱜᱮᱭᱟ, ᱟᱨᱦᱚᱸ ᱞᱟᱛᱟᱨ ᱦᱚᱸ ᱢᱮᱱᱟᱜ ᱜᱮᱭᱟ᱾ ᱟᱫᱚ ᱯᱚᱛᱟᱣ ᱯᱩᱨᱟᱹᱣ ᱞᱮᱱ ᱮᱱᱟᱝ ᱪᱮᱦᱨᱟ ᱫᱚ ᱧᱮᱞᱚᱜᱼᱟ᱾ ᱱᱤᱛᱚᱝ ᱫᱚ ᱵᱟᱭ ᱴᱷᱤᱠᱟᱹᱜᱼᱟ ᱪᱮᱫ ᱞᱮᱠᱟ ᱱᱟᱦᱟᱜ ᱞᱮ ᱯᱚᱛᱟᱣᱮᱜᱼᱟ, ᱟᱨ ᱯᱚᱛᱟᱣ ᱦᱩᱭ ᱠᱟᱛᱮ ᱱᱟᱦᱟᱜ ᱞᱮ ᱧᱮᱞ ᱦᱚᱪᱚ ᱯᱮᱭᱟ ᱪᱮᱫ ᱞᱮᱠᱟ ᱞᱮ ᱯᱚᱛᱟᱣ ᱠᱟᱜᱼᱟ ᱱᱤᱭᱟᱹ ᱥᱮᱨᱢᱟ ᱨᱚᱡᱚ ᱨᱮ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱮᱠᱞᱟ ᱛᱮᱜᱮ ᱪᱷᱩᱴᱟᱹᱣ ᱦᱩᱭ ᱟᱠᱟᱱᱟ ᱯᱚᱛᱟᱣ᱾ ᱟᱨ ᱫᱟᱹᱭ ᱛᱤᱠᱤᱱ ᱫᱚ ᱛᱮᱦᱮᱧ ᱵᱩᱨᱩ ᱠᱤᱱ ᱥᱮᱱ ᱟᱠᱟᱱᱟ, ᱯᱟᱨᱟᱵᱽ ᱡᱚᱠᱷᱚᱱ ᱥᱟᱠᱟᱢ ᱫᱟᱹᱛᱟᱹᱱᱤ ᱟᱹᱜᱩ᱾ ᱛᱚ ᱚᱱᱟ ᱤᱫᱤ ᱛᱮ ᱱᱟᱦᱟᱜ ᱮᱠᱞᱟ ᱛᱮᱜᱮ ᱱᱚᱜᱼᱚᱭ ᱱᱚᱝᱠᱟ ᱯᱚᱛᱟᱣ ᱦᱩᱭᱩᱜ ᱠᱟᱱᱟ᱾ ᱟᱨ ᱫᱟᱜ ᱮ ᱧᱩᱨ ᱧᱚᱜ ᱠᱮᱜᱼᱟ ᱮᱱᱟᱝ ᱦᱚᱸ, ᱟᱨ ᱮᱱᱛᱮ ᱨᱮᱦᱚᱸ ᱜᱮ ᱯᱚᱛᱟᱣ ᱦᱩᱭᱩᱜ ᱠᱟᱱᱟ᱾ ᱟᱨ ᱪᱤᱠᱟᱹᱭᱟᱢ, ᱫᱟᱜ ᱦᱚᱸ ᱟᱡᱟᱜ ᱠᱟᱹᱢᱤ ᱠᱟᱹᱢᱤᱭᱮᱜᱼᱟᱭ ᱪᱟᱸᱫᱚ ᱵᱚᱸᱜᱟ ᱦᱚᱸ, ᱟᱨ ᱟᱵᱚᱣᱟᱜ ᱠᱟᱹᱢᱤ ᱦᱚᱸ ᱵᱚᱱ ᱠᱟᱹᱢᱤᱭᱟ᱾ ᱛᱚ ᱯᱟᱨᱟᱵᱽ ᱛᱮᱠᱷᱟᱱ ᱱᱚᱜᱼᱚᱭ ᱱᱚᱝᱠᱟ ᱪᱷᱩᱴᱟᱹᱣ ᱦᱩᱭ ᱟᱠᱟᱱᱟ, ᱟᱨ ᱮᱠᱞᱟ ᱛᱮᱜᱮ᱾ ᱟᱹᱰᱤ ᱡᱷᱤᱸᱜᱟᱹ ᱵᱟᱦᱟ ᱞᱮᱠᱟ ᱜᱮᱯᱮ ᱧᱮᱞᱚᱜ ᱠᱟᱱ ᱫᱚ ᱢᱤᱫ ᱜᱮ, ᱦᱮᱸ? ᱡᱚᱛᱚ ᱢᱮᱪᱤᱝ ᱠᱟᱜ ᱫᱚᱯᱮ᱾ ᱵᱟᱭ ᱟᱸᱡᱚᱢᱚᱜ ᱠᱟᱱ ᱛᱟᱦᱮᱱᱟ᱾ ᱦᱚᱸ᱾ ᱨᱚᱡᱚ ᱡᱮᱠᱷᱟ ᱯᱮ ᱨᱤᱦᱟᱨᱥᱮᱞ ᱮᱜᱼᱟ? ᱟᱨ ᱟᱭᱳ ᱫᱚ ᱚᱱᱛᱮ ᱨᱮ ᱡᱮᱨᱮᱲ ᱠᱟᱱᱟᱭ ᱞᱟᱥᱨᱟᱣ, ᱟᱨ ᱢᱟᱨᱟᱝ ᱟᱭᱳ ᱛᱟᱹᱠᱤᱱ ᱫᱚᱠᱤᱱ ᱦᱚᱨᱦᱚ ᱟᱠᱟᱫᱮᱭᱟ᱾ ᱟᱹᱰᱤ ᱥᱮᱫᱟᱭ ᱠᱟᱛᱷᱟ ᱠᱚᱯᱮ ᱩᱭᱦᱟᱹᱨᱮᱜᱼᱟ ᱪᱮ? ᱡᱚᱲ ᱠᱩᱲᱤ ᱡᱷᱤᱸᱜᱟᱹ ᱵᱟᱦᱟ᱾ ᱦᱮᱸ? ᱱᱤᱛᱚᱜ ᱫᱚᱞᱮ ᱞᱟᱸᱫᱟ ᱜᱚᱫ ᱞᱮ, ᱥᱮᱨᱮᱧ ᱞᱮ ᱨᱟᱜ ᱜᱚᱫᱟ᱾ ᱨᱟᱜ ᱜᱚᱫᱟᱞᱮ᱾ ᱟᱨᱚ ᱞᱮ ᱥᱮᱨᱮᱧ ᱮᱦᱚᱵ ᱠᱮᱫ ᱠᱷᱟᱱ ᱛᱟᱭᱚᱢ ᱫᱚᱞᱮ ᱦᱤᱲᱤᱧ ᱠᱮᱫ ᱠᱷᱟᱱ ᱛᱟᱭᱚᱢ ᱫᱚ ᱤᱭᱟᱹ, ᱨᱟᱜ ᱚᱰᱚᱠ᱾ ᱨᱟᱜ ᱚᱰᱚᱠ᱾ ᱨᱟᱜ᱾ ᱟᱵᱚ ᱠᱩᱞᱦᱤ ᱛᱮ ᱞᱚᱠᱷᱢᱤ ᱵᱚᱥ ᱦᱤᱡᱩᱜ ᱠᱟᱱᱟ᱾ ᱟᱨᱮ, ᱯᱮᱨᱮᱡ ᱟᱠᱟᱱᱟ ᱠᱚ ᱯᱩᱨᱟᱹ᱾ ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱱᱟᱥᱮ ᱫᱩᱲᱩᱵ ᱡᱤᱨᱟᱹᱣ ᱧᱚᱜ ᱦᱩᱭ ᱟᱠᱟᱱᱟ᱾ ᱟᱨ ᱱᱟᱥᱮ ᱱᱟᱥᱮ ᱫᱟᱜ ᱮ ᱧᱩᱨ ᱧᱚᱜ ᱠᱮᱜᱼᱟᱭ, ᱤᱱᱠᱟᱹ ᱥᱟᱛᱮ ᱫᱟᱜ ᱡᱚᱨᱚᱜ ᱞᱮᱠᱟ᱾ ᱟᱨ ᱦᱟᱣᱮᱫ ᱧᱚᱜ ᱜᱚᱫ ᱮᱱᱟ᱾ ᱟᱨ ᱱᱮᱜᱼᱮ ᱱᱤᱱᱟᱹᱜ ᱱᱟᱦᱟᱜ ᱯᱚᱛᱟᱣ ᱦᱩᱭ ᱟᱠᱟᱱᱟ ᱱᱚᱜᱼᱚ ᱱᱚᱝᱠᱟ᱾ ᱱᱚᱜᱼᱚ ᱱᱤᱠᱚ᱾ ᱟᱨ ᱵᱟᱹᱠᱤ ᱢᱮᱱᱟᱜ ᱟᱠᱟᱫ ᱜᱮᱭᱟ᱾ ᱵᱟᱦᱟ ᱰᱟᱹᱨ ᱠᱟᱨᱟᱢ ᱰᱟᱹᱨ ᱯᱚᱛᱟᱣ ᱥᱟᱱᱟᱢᱟ ᱟᱨ ᱮᱠᱞᱟ ᱛᱮ ᱱᱚᱜᱼᱚ ᱱᱚᱝᱠᱟ ᱟᱹᱲᱤᱥ ᱜᱮ ᱵᱩᱡᱷᱟᱹᱜᱼᱟ᱾ ᱛᱤᱱᱟᱹᱜ ᱮᱢ ᱡᱚᱫᱟ, ᱠᱷᱟᱹᱞᱤ ᱡᱚᱛᱚ ᱟᱢ ᱜᱮ ᱡᱚᱫ ᱯᱟᱲᱟᱣ ᱟᱢᱟ ᱮᱠᱞᱟ ᱛᱮᱫᱚ᱾ ᱟᱨ ᱥᱟᱸᱜᱮ ᱫᱷᱟᱨᱟ ᱛᱮᱠᱷᱟᱱ ᱟᱡ ᱢᱤᱫᱴᱤᱡ ᱜᱟᱱ, ᱟᱢ ᱢᱤᱫᱴᱤᱡ ᱜᱟᱱ, ᱤᱱᱠᱟᱹ ᱤᱱᱠᱟᱹ ᱛᱮᱜᱮ ᱯᱩᱨᱟᱹᱜᱼᱟ᱾ ᱛᱚ ᱱᱤᱛᱚᱝ ᱢᱟ ᱟᱹᱲᱤᱥ ᱜᱤᱧ ᱵᱩᱡᱷᱟᱹᱣᱮᱫᱼᱟ, ᱯᱚᱛᱟᱣ ᱦᱚᱸ ᱵᱟᱭ ᱥᱟᱱᱟᱧ ᱠᱟᱱᱟ᱾ ᱟᱨ ᱟᱛᱨᱟ ᱟᱠᱟᱫ ᱟᱹᱧ, ᱱᱚᱣᱟ ᱢᱟ ᱯᱩᱨᱟᱹ ᱦᱩᱭᱩᱜ ᱜᱮ ᱡᱟᱦᱟᱸ ᱠᱟᱛᱮᱫ᱾ ᱟᱹᱲᱤᱥ ᱜᱮ ᱵᱩᱡᱷᱟᱹᱜ ᱠᱟᱱᱟ᱾